ᱤᱧ ᱦᱚᱧ ᱟᱹᱨᱩᱵᱚᱜᱼᱟ ᱛᱚ᱾ ᱞᱚᱞᱚ ᱜᱮᱭᱟ ᱫᱟᱜ᱾ ᱞᱚᱞᱚ ᱜᱮᱭᱟ᱾ ᱞᱚᱞᱚ ᱜᱮᱭᱟ᱾ ᱚᱱᱛᱮ ᱨᱮ ᱢᱤᱫ ᱞᱟᱭᱤᱱ ᱫᱚ ᱪᱟᱵᱟᱣ ᱠᱟᱫᱟ᱾ ᱟᱨ ᱤᱧ ᱫᱚ ᱱᱚᱜᱼᱚ ᱱᱚᱝᱠᱟᱧ ᱥᱟᱯᱷᱟᱭᱮᱫᱟ, ᱧᱮᱞᱟᱹᱧ ᱯᱮ, ᱱᱚᱜᱼᱚ ᱱᱚᱝᱠᱟ ᱞᱮ ᱥᱟᱯᱷᱟᱭᱮᱫᱟ᱾ ᱢᱚᱡᱽ ᱮᱢ ᱜᱮᱫᱟ ᱥᱮ ᱪᱮᱫ? ᱱᱚᱝᱠᱟ ᱠᱚ ᱥᱟᱯᱷᱟᱭᱮᱫᱟ᱾ ᱯᱷᱳᱱ ᱛᱮᱫᱚ ᱯᱩᱨᱟᱹ ᱠᱚ ᱜᱟᱞᱢᱟᱨᱟᱜ ᱠᱟᱱᱟ᱾ ᱡᱚᱦᱟᱨ ᱜᱮ ᱜᱟᱛᱮ ᱠᱚ, ᱟᱨ ᱟᱯᱮ ᱥᱟᱱᱟᱢ ᱠᱚ ᱟᱹᱞᱤᱧᱟᱜ ᱱᱤᱭᱩ ᱵᱞᱚᱜ ᱨᱮ ᱟᱛᱟᱝ ᱫᱟᱨᱟᱢ ᱢᱮᱱᱟᱜᱼᱟ᱾ ᱟᱨ ᱟᱯᱮ ᱠᱚ ᱪᱮᱫ ᱞᱮᱠᱟ ᱢᱮᱱᱟᱜ ᱯᱮ ᱛᱟᱵᱚᱱᱟ? ᱟᱨ ᱟᱞᱮ ᱛᱮᱦᱮᱧ ᱫᱚᱞᱮ ᱠᱟᱣᱟᱛᱮᱫ ᱠᱟᱱᱟ᱾ ᱛᱮᱦᱮᱧ ᱠᱷᱚᱱ ᱠᱟᱣᱟᱛ ᱞᱮ ᱮᱦᱚᱵ ᱠᱟᱱᱟ, ᱴᱷᱤᱠ ᱜᱮᱭᱟ, ᱮᱞᱟᱪᱤ ᱠᱟᱣᱟᱛ᱾ ᱠᱟᱣᱟᱛ ᱫᱚ ᱱᱚᱝᱠᱟ ᱡᱮ ᱱᱚᱜᱼᱚ ᱱᱚᱣᱟ ᱠᱚ ᱮᱞᱟᱪᱤ ᱫᱟᱨᱮ ᱨᱮᱭᱟᱜ ᱨᱚᱦᱚᱲ ᱥᱟᱠᱟᱢ ᱟᱨ ᱚᱱᱟ ᱜᱚᱡ ᱫᱟᱨᱮ, ᱚᱱᱟ ᱠᱚ ᱢᱟᱜ ᱚᱪᱚᱜ ᱦᱩᱭᱩᱜ ᱠᱟᱱᱟ, ᱴᱷᱤᱠ ᱜᱮᱭᱟ᱾ ᱟᱫᱚ ᱱᱚᱛᱮ ᱨᱮᱦᱚᱸ ᱢᱟᱨᱟᱝ ᱵᱟᱭ ᱞᱟᱜᱟᱣ ᱟᱠᱟᱱ ᱛᱟᱹᱞᱤᱧᱟ, ᱟᱨ ᱥᱟᱶᱛᱮ ᱦᱟᱱᱛᱮ ᱠᱚ ᱪᱟᱵᱟ ᱠᱟᱜᱼᱟ ᱢᱤᱫ ᱞᱟᱭᱤᱱ ᱠᱟᱛᱮ, ᱟᱨ ᱦᱟᱱᱛᱮ ᱠᱚ ᱞᱟᱜᱟᱣ ᱠᱟᱱᱟ ᱱᱟᱣᱟ ᱛᱮ, ᱴᱷᱤᱠ ᱜᱮᱭᱟ᱾ ᱟᱨ ᱱᱤᱛᱚᱜ ᱫᱚ ᱵᱚᱱ ᱠᱟᱹᱢᱤ ᱠᱟᱜ ᱞᱟᱹᱜᱤᱫ, ᱴᱷᱤᱠ ᱜᱮᱭᱟ᱾ ᱚᱱᱠᱟ ᱠᱚ ᱜᱮᱫᱟ ᱚᱱᱟ ᱠᱚ ᱦᱚᱲᱟᱜ, ᱴᱷᱤᱠ ᱜᱮᱭᱟ᱾ ᱠᱟᱹᱢᱤ ᱠᱟᱜ ᱞᱟᱹᱜᱤᱫ ᱧᱟᱯᱟᱢ ᱵᱚᱱ ᱞᱟᱹᱜᱤᱫ᱾ ᱜᱟᱛᱮ ᱠᱚ, ᱱᱤᱛᱚᱜ ᱞᱮ ᱡᱤᱨᱟᱹᱣ ᱠᱟᱱᱟ, ᱴᱷᱤᱠ ᱜᱮᱭᱟ᱾ ᱦᱟᱱᱟ ᱠᱚᱨᱮ ᱢᱮᱱᱟᱜ ᱠᱚᱣᱟ, ᱤᱧ ᱦᱚᱸ ᱱᱚᱣᱟ ᱢᱤᱫ ᱞᱟᱭᱤᱱ ᱨᱮᱧ ᱠᱟᱣᱟᱛ ᱫᱟ᱾ ᱟᱨ 10 ᱵᱟᱡᱮ ᱠᱟᱱᱟ ᱱᱤᱛᱚᱜ ᱫᱚ, ᱚᱱᱟ ᱤᱭᱟᱹᱛᱮ 15 ᱢᱤᱱᱤᱴ ᱨᱮᱭᱟᱜ ᱛᱷᱚᱲᱟ ᱡᱤᱨᱟᱹᱣ ᱞᱮ ᱧᱟᱢᱟ᱾ ᱟᱫᱚ ᱜᱚᱴᱟ ᱦᱟᱸᱰᱮ ᱢᱟᱨᱟᱝ ᱢᱤᱫᱴᱮᱱ ᱢᱮᱱᱟᱜ ᱛᱟᱞᱮᱭᱟ, ᱟᱨ ᱥᱟᱶᱛᱮ ᱦᱟᱱᱛᱮ ᱨᱮ ᱢᱮᱱᱟᱜ ᱠᱚᱣᱟ, ᱦᱟᱱᱛᱮ ᱠᱷᱚᱡ ᱞᱟᱭᱤᱱ ᱦᱮᱡ ᱠᱟᱱᱟ, ᱤᱧ ᱜᱮ ᱞᱟᱥᱴ ᱨᱮ ᱢᱤᱱᱟᱹᱧ ᱠᱟᱫᱤᱧᱟ, ᱴᱷᱤᱠ ᱜᱮᱭᱟ᱾ ᱟᱨ ᱢᱤᱫ ᱜᱷᱟᱹᱲᱤᱡ ᱵᱚᱱ ᱡᱤᱨᱟᱹᱣ ᱞᱮᱱ ᱜᱮ, ᱤᱱᱟᱹ ᱠᱟᱛᱮ ᱟᱨᱦᱚᱸ ᱠᱟᱹᱢᱤ ᱵᱚᱱ ᱥᱴᱟᱨᱴᱟ, ᱴᱷᱤᱠ ᱜᱮᱭᱟ᱾ ᱟᱨᱦᱚᱸ ᱠᱟᱹᱢᱤ ᱵᱚᱱ ᱞᱟᱜᱟᱜᱼᱟ, ᱤᱱᱟᱹ ᱠᱟᱛᱮ ᱟᱨᱦᱚᱸ 12:30 ᱵᱟᱡᱮ ᱦᱟᱸᱜ ᱵᱚᱱ ᱪᱷᱩᱴᱤᱜᱼᱟ ᱫᱟᱠᱟ ᱡᱚᱢ ᱞᱟᱹᱜᱤᱫ, ᱴᱷᱤᱠ ᱜᱮᱭᱟ᱾ ᱟᱫᱷᱟ ᱜᱷᱚᱱᱴᱟ ᱞᱟᱹᱜᱤᱫ ᱠᱚ ᱪᱷᱩᱴᱤᱭᱟ᱾ ᱤᱱᱟᱹ ᱟᱫᱷᱟ ᱜᱷᱚᱱᱴᱟ ᱨᱮᱜᱮ ᱡᱚᱢ ᱢᱮ, ᱡᱤᱨᱟᱹᱜ ᱢᱮ, ᱤᱱᱟᱹ ᱠᱟᱛᱮ ᱟᱨᱦᱚᱸ ᱞᱟᱜᱟᱜ ᱢᱮ 1 ᱵᱟᱡᱮ ᱠᱷᱚᱱ, 1 ᱵᱟᱡᱮ ᱠᱷᱚᱱ ᱟᱨᱦᱚᱸ ᱞᱮ ᱞᱟᱜᱟᱜᱼᱟ, ᱴᱷᱤᱠ ᱜᱮᱭᱟ᱾ ᱠᱚᱲᱟ ᱠᱚ ᱦᱟᱲᱟᱢ ᱠᱚᱫᱚ ᱱᱚᱣᱟ ᱠᱚᱨᱮ ᱠᱚ ᱞᱟᱜᱟᱣ ᱟᱠᱟᱫ ᱞᱮᱭᱟ, ᱟᱨ ᱟᱭᱳ ᱡᱚᱱᱟ ᱫᱚ ᱮᱴᱟᱜ ᱥᱮᱫ ᱠᱚ ᱤᱫᱤ ᱟᱠᱟᱫ ᱠᱚᱣᱟ, ᱚᱠᱟ ᱥᱮᱫ ᱪᱚ, ᱮᱴᱟᱜ ᱵᱟᱲᱜᱮ ᱥᱮᱫ, ᱴᱷᱤᱠ ᱜᱮᱭᱟ᱾ ᱤᱱᱟᱹ ᱠᱟᱛᱮ ᱟᱨᱚ ᱢᱟᱞᱮᱞᱟᱢ ᱟᱭᱳ ᱦᱚᱸ ᱢᱮᱱᱟᱜ ᱠᱚᱣᱟ, ᱩᱱᱠᱩ ᱦᱚᱸ ᱚᱠᱟ ᱥᱮᱫ ᱪᱚᱠᱚ ᱤᱫᱤ ᱟᱠᱟᱫ ᱠᱚᱣᱟ᱾ ᱟᱫᱚ ᱡᱚᱛᱚ ᱦᱚᱲ ᱠᱚ ᱡᱩᱫᱟᱹ ᱡᱩᱫᱟᱹ ᱟᱠᱟᱫ ᱞᱮᱭᱟ, ᱴᱷᱤᱠ ᱜᱮᱭᱟ, ᱠᱚᱲᱟ ᱦᱚᱲ ᱠᱚ, ᱵᱟᱵᱟ ᱦᱚᱲ ᱠᱚ ᱡᱩᱫᱟᱹ ᱢᱤᱫ ᱥᱮᱫ ᱨᱮ᱾ ᱟᱨ ᱯᱷᱟᱭᱱᱟᱞᱤ ᱜᱟᱛᱮ ᱠᱚ, ᱟᱞᱮ ᱫᱚ ᱫᱟᱠᱟ ᱡᱚᱢ ᱞᱮ ᱪᱟᱞᱟᱜ ᱠᱟᱱᱟ᱾ ᱦᱮᱸ, ᱪᱟᱞᱟᱜ ᱠᱟᱱᱟ ᱞᱮ ᱱᱤᱛᱚᱜ᱾ ᱟᱨ ᱦᱚᱸ ᱞᱟᱜᱟᱜ ᱛᱤᱱᱟᱹᱜ ᱵᱟᱡᱮ ᱵᱚᱱ ᱞᱟᱜᱟᱜᱼᱟ? 1 ᱵᱟᱡᱮ ᱞᱟᱜᱟᱜᱼᱟ, ᱴᱷᱤᱠ ᱜᱮᱭᱟ᱾ ᱴᱷᱤᱠ ᱜᱮᱭᱟ, ᱧᱟᱯᱟᱢ ᱵᱚᱱ ᱫᱟᱠᱟ ᱡᱚᱢ ᱠᱟᱛᱮ᱾ ᱫᱮᱞᱟ ᱯᱮ᱾ ᱟᱨ ᱱᱚᱜᱼᱚᱭ ᱛᱟᱞᱮ ᱧᱮᱧᱮᱞᱤᱡ ᱫᱚ ᱚᱠᱟ ᱞᱮᱠᱟᱭ ᱛᱟᱲᱟᱢ ᱮᱫᱟ᱾ ᱟᱨ ᱜᱟᱛᱮ ᱠᱚ, ᱨᱩᱢ ᱞᱮ ᱛᱤᱭᱟᱹᱜ ᱠᱮᱫᱟ ᱟᱨ ᱱᱤᱛᱚᱜ ᱟᱹᱨᱩᱵ ᱥᱟᱯᱷᱟᱜ ᱠᱟᱱᱟ ᱠᱚ ᱱᱩᱠᱩ ᱫᱟᱠᱟ ᱡᱚᱢ ᱞᱟᱹᱜᱤᱫ ᱛᱮ᱾ ᱩᱥᱟᱹᱨᱟ ᱩᱥᱟᱹᱨᱟ ᱠᱚ ᱟᱹᱨᱩᱵᱚᱜ ᱠᱟᱱᱟ, ᱟᱨᱦᱚᱸ ᱞᱟᱜᱟᱜ ᱦᱩᱭᱩᱜᱼᱟ 2 ᱵᱟᱡᱮ ᱠᱷᱚᱡ, ᱴᱷᱤᱠ ᱜᱮᱭᱟ? ᱟᱹᱨᱩᱵ ᱥᱟᱯᱷᱟ ᱜᱚᱫᱚᱜ ᱢᱮ᱾ ᱤᱧ ᱦᱚᱧ ᱟᱹᱨᱩᱵᱚᱜᱼᱟ ᱛᱚ᱾ ᱞᱚᱞᱚ ᱜᱮᱭᱟ ᱫᱟᱜ᱾ ᱦᱮᱸ? ᱞᱚᱞᱚ ᱜᱮᱭᱟ᱾ ᱞᱚᱞᱚ ᱜᱮᱭᱟ? ᱠᱟᱡᱟᱠ ᱞᱚᱞᱚ ᱱᱟ? ᱟᱹᱰᱤ ᱞᱚᱞᱚ᱾ ᱵᱟᱝ ᱞᱟᱹᱭ ᱢᱮ ᱟᱢ ᱥᱮ ᱵᱟᱝ? ᱵᱟᱝ ᱞᱟᱹᱭ ᱢᱮ ᱟᱢ ᱫᱚ? ᱟᱹᱰᱤ ᱞᱚᱞᱚ ᱠᱟᱱᱟ᱾ ᱪᱟᱣᱞᱮᱢ ᱠᱟᱫᱞᱤ ᱞᱮᱠᱟ ᱥᱮ? ᱟᱨᱮ ᱵᱟᱯ ᱨᱮ᱾ ᱞᱚᱞᱚ ᱠᱟᱱᱟ ᱦᱳ᱾ ᱥᱟᱹᱨᱤ ᱜᱟᱛᱮ ᱠᱚ, ᱟᱹᱰᱤ ᱠᱟᱡᱟᱠ ᱞᱚᱞᱚ ᱠᱟᱱᱟ᱾ ᱞᱚᱞᱚ ᱠᱟᱱᱟ ᱫᱟᱜ ᱫᱚ ᱠᱟᱡᱟᱠ ᱛᱮ᱾ ᱟᱨ ᱜᱟᱛᱮ ᱠᱚ, ᱫᱟᱠᱟ ᱞᱮ ᱡᱚᱢ ᱵᱟᱲᱟ ᱠᱮᱫᱟ ᱟᱨ ᱱᱤᱛᱚᱜ ᱟᱞᱮ ᱞᱮ ᱢᱚᱦᱰᱟᱣ ᱠᱟᱱᱟ ᱜᱟᱡᱟᱲ ᱜᱟᱡᱟᱲ ᱛᱮ᱾ ᱱᱚᱜᱼᱚᱭ, ᱴᱷᱤᱠ ᱜᱮᱭᱟ, ᱱᱚᱣᱟ ᱫᱚ, ᱱᱚᱣᱟ ᱥᱟᱭᱤᱰ ᱨᱮᱫᱚ ᱠᱟᱹᱴᱤᱡ ᱜᱮᱭᱟ ᱫᱟᱨᱮ ᱟᱨ ᱱᱚᱣᱟ ᱥᱟᱭᱤᱰ ᱫᱚ ᱞᱟᱹᱴᱩ ᱞᱟᱹᱴᱩ ᱫᱟᱨᱮ ᱠᱟᱱᱟ, ᱴᱷᱤᱠ ᱜᱮᱭᱟ᱾ ᱞᱟᱦᱟᱣ ᱠᱟᱱᱟ ᱠᱚ ᱟᱨ ᱩᱱᱠᱩ ᱟᱭᱳ ᱡᱚᱱ ᱫᱚ ᱦᱟᱱᱠᱟ ᱦᱟᱱᱠᱟ ᱛᱮᱠᱚ ᱢᱚᱦᱰᱟᱭᱮᱱᱟ ᱟᱨ ᱟᱞᱮ ᱫᱚ ᱥᱚᱨᱴᱠᱟᱴ ᱛᱮ ᱱᱚᱣᱟ ᱥᱩᱨ ᱞᱮ ᱠᱟᱱᱟ᱾ ᱢᱤᱫᱴᱮᱡ ᱫᱩᱲᱩᱵ ᱠᱟᱱ ᱛᱟᱞᱮᱭᱟ, ᱚᱱᱛᱮ ᱨᱮ ᱟᱫᱚ ᱵᱟᱹᱧ ᱫᱩᱲᱩᱵ ᱠᱟᱱᱟ, ᱜᱟᱡᱟᱲ ᱨᱮ ᱵᱚᱞᱚ ᱠᱟᱱᱟ᱾ ᱱᱚᱜᱼᱚᱭ ᱯᱷᱮᱰᱚᱜ ᱠᱟᱹᱱᱟᱹᱧ᱾ ᱟᱨᱮ ᱵᱟᱯ ᱨᱮ᱾ ᱟᱨ ᱜᱟᱛᱮ ᱠᱚ, ᱱᱚᱜᱼᱚᱭ ᱠᱟᱹᱢᱤ ᱞᱟᱹᱜᱤᱫ ᱞᱮ ᱦᱮᱡ ᱥᱮᱴᱮᱨ ᱮᱱᱟ, ᱴᱷᱤᱠ ᱜᱮᱭᱟ᱾ ᱱᱚᱜᱼᱚ ᱱᱚᱝᱠᱟ ᱞᱮ ᱠᱟᱣᱟᱛ ᱵᱟᱲᱟ ᱟᱠᱟᱫᱼᱟ᱾ ᱱᱚᱜᱼᱚᱭ ᱠᱟᱣᱟᱛ ᱫᱚ ᱱᱚᱜᱼᱚ ᱱᱚᱝᱠᱟ ᱡᱮ ᱛᱤᱱᱟᱹᱜ ᱜᱚᱡ ᱫᱟᱨᱮ ᱢᱮᱱᱟᱜᱼᱟ, ᱚᱱᱟ ᱜᱮᱫ ᱢᱟᱜᱽ ᱢᱮ, ᱴᱷᱤᱠ ᱜᱮᱭᱟ᱾ ᱟᱨ ᱥᱟᱠᱟᱢ ᱠᱚ᱾ ᱟᱨ ᱱᱚᱜᱼᱚᱭ ᱞᱮ ᱥᱟᱯᱷᱟ ᱵᱟᱲᱟ ᱟᱠᱟᱫᱟ, ᱛᱤᱱᱟᱹᱜ ᱢᱚᱡᱽ ᱧᱮᱞᱚᱜ ᱠᱟᱱᱟ᱾ ᱱᱩᱭ ᱠᱚᱲᱟ ᱦᱚᱸ, ᱱᱩᱭᱟᱜ ᱞᱟᱭᱤᱱ ᱠᱟᱱᱟ ᱱᱚᱣᱟ ᱫᱚ, ᱟᱨ ᱤᱧᱟᱹᱜ ᱫᱚ ᱦᱟᱱᱛᱮ ᱞᱟᱦᱟ ᱥᱮᱫ ᱢᱮᱱᱟᱜᱼᱟ᱾ ᱤᱧᱟᱹᱜ ᱫᱚ ᱦᱟᱱᱛᱮ ᱨᱮ ᱢᱤᱫ ᱞᱟᱭᱤᱱ ᱫᱚ ᱪᱟᱵᱟᱣ ᱠᱟᱫᱟ᱾ ᱤᱧ ᱫᱚ ᱱᱚᱜᱼᱚ ᱱᱚᱝᱠᱟᱧ ᱥᱟᱯᱷᱟᱭᱮᱫᱟ, ᱧᱮᱞᱟᱹᱧ ᱯᱮ, ᱱᱚᱜᱼᱚ ᱱᱚᱝᱠᱟ ᱞᱮ ᱥᱟᱯᱷᱟᱭᱮᱫᱟ᱾ ᱢᱚᱡᱽ ᱮᱢ ᱜᱮᱫᱟ ᱥᱮ ᱪᱮᱫ? ᱱᱚᱝᱠᱟ ᱠᱚ ᱥᱟᱯᱷᱟᱭᱮᱫᱟ᱾ ᱦᱮᱸ? ᱯᱷᱳᱱ ᱛᱮᱫᱚ ᱯᱩᱨᱟᱹ ᱠᱚ ᱜᱟᱞᱢᱟᱨᱟᱜ ᱠᱟᱱᱟ᱾ ᱴᱷᱤᱠ ᱜᱮᱭᱟ ᱜᱟᱛᱮ ᱠᱚ, ᱤᱧ ᱦᱚᱸ ᱪᱮᱫ ᱞᱮᱠᱟᱧ ᱥᱟᱯᱷᱟᱭᱮᱫᱟ, ᱱᱚᱛᱮ ᱠᱮᱢᱮᱨᱟ ᱞᱤᱧ ᱦᱚᱸ᱾ ᱚᱱᱠᱟ ᱠᱚ, ᱱᱚᱜᱼᱚ ᱱᱚᱝᱠᱟᱧ ᱥᱟᱯᱷᱟᱭᱮᱫᱟ ᱤᱧ ᱫᱚ᱾ ᱟᱨ ᱱᱩᱭ ᱧᱮᱞ ᱯᱮ, ᱱᱚᱜᱼᱚ ᱱᱚᱝᱠᱟ ᱞᱮ ᱥᱟᱯᱷᱟᱭᱮᱫᱟ᱾ ᱴᱷᱤᱠ᱾ ᱱᱩᱭ ᱫᱚ ᱱᱟᱣᱟ ᱧᱚᱜ ᱜᱮᱛᱟᱞᱮᱭᱟ ᱟᱫᱚ᱾ ᱟᱨ ᱱᱩᱭ ᱚᱠᱟ ᱨᱮᱭᱟᱜ ᱞᱟᱭᱤᱱ ᱛᱟᱭᱟ? ᱢᱚᱡᱽ ᱢᱚᱡᱟᱜ ᱦᱚᱸᱧ ᱢᱟᱜ ᱫᱟ ᱤᱧ ᱫᱚ᱾ ᱱᱩᱭ ᱫᱚ ᱢᱚᱡᱽ ᱢᱚᱡᱟᱜ ᱦᱚᱸ᱾ ᱴᱷᱤᱠ ᱜᱮᱭᱟ᱾ ᱟᱨ ᱱᱩᱭ ᱫᱚ ᱱᱟᱣᱟ ᱜᱮᱛᱮ ᱚᱱᱟ ᱢᱚᱡᱽ ᱢᱚᱡᱽ ᱫᱟᱨᱮ ᱦᱚᱸᱭ ᱢᱟᱜ ᱜᱤᱰᱤ ᱠᱟᱜ ᱠᱟᱱᱟ᱾ ᱴᱟᱭᱤᱢ ᱦᱩᱭᱱᱟ, ᱫᱮᱞᱟ ᱵᱚᱱ᱾ ᱴᱟᱭᱤᱢ ᱦᱩᱭᱱᱟ, ᱫᱮᱞᱟ ᱵᱚᱱ᱾ ᱜᱟᱛᱮ ᱠᱚ, ᱠᱟᱹᱢᱤ ᱞᱮ ᱵᱷᱟᱜᱟᱣᱱᱟ ᱟᱨ ᱠᱟᱹᱢᱤ ᱵᱷᱟᱜᱟᱣ ᱛᱚᱨᱟ ᱜᱮ ᱤᱧ ᱫᱚᱧ ᱟᱹᱜᱩ ᱠᱮᱫᱟ ᱠᱟᱱᱴᱷᱟᱲ᱾ ᱵᱟᱨᱭᱟ ᱡᱚ ᱛᱟᱦᱮᱸ ᱠᱟᱱᱟ, ᱟᱫᱚ ᱤᱧ ᱫᱚᱧ ᱢᱮᱱᱫᱟ ᱠᱟᱹᱴᱤᱡ ᱢᱟᱪᱷᱟ ᱜᱮ ᱡᱟᱹᱱᱤᱡ᱾ ᱟᱫᱚ ᱢᱤᱫᱴᱮᱡ ᱫᱚ ᱟᱹᱰᱤ ᱢᱟᱨᱟᱝ ᱛᱟᱦᱮᱸ ᱠᱟᱱᱟ ᱱᱚᱣᱟ ᱠᱷᱚᱡ, ᱟᱨ ᱢᱤᱫᱴᱮᱡ ᱫᱚ ᱱᱚᱜᱼᱚᱭ ᱛᱷᱚᱲᱟ ᱞᱟᱹᱴᱩ ᱧᱚᱜ ᱮᱱᱟ, ᱴᱷᱤᱠ ᱜᱮᱭᱟ᱾ ᱟᱫᱚ ᱮᱱᱦᱚᱸ ᱮᱱᱛᱮᱫ ᱜᱚᱫ ᱟᱠᱟᱫ ᱫᱚ ᱡᱚᱢ ᱦᱩᱭᱩᱜ ᱜᱮᱭᱟ᱾ ᱟᱨ ᱟᱭᱢᱟ ᱫᱤᱱ ᱵᱟᱫ ᱠᱟᱱᱴᱷᱟᱲ ᱡᱚᱢ ᱦᱩᱭᱩᱜᱼᱟ᱾ ᱵᱟᱡᱟᱨ ᱠᱚᱨᱮ ᱦᱚᱸ ᱵᱟᱠᱚ ᱟᱹᱠᱷᱨᱤᱧ ᱮᱫᱟ, ᱵᱟᱝ ᱧᱟᱢᱚᱜ ᱠᱟᱱᱟ ᱵᱚᱭᱦᱟ ᱠᱚ, ᱴᱷᱤᱠ ᱜᱮᱭᱟ᱾ ᱟᱫᱚ ᱚᱱᱟ ᱤᱭᱟᱹᱛᱮ ᱛᱮᱦᱮᱧ ᱡᱚᱢ ᱦᱩᱭᱩᱜᱼᱟ ᱠᱟᱱᱴᱷᱟᱲ᱾ ᱱᱚᱛᱮᱱᱟᱜ ᱠᱟᱱᱴᱷᱟᱲ ᱪᱮᱫ ᱞᱮᱠᱟ ᱥᱤᱵᱤᱞᱟ, ᱟᱯᱮ ᱠᱚᱯᱮ ᱡᱚᱢ ᱵᱟᱲᱟᱭᱮᱫ ᱛᱟᱵᱚᱱᱟ ᱥᱮ ᱵᱟᱝ? ᱴᱷᱤᱠ ᱜᱮᱭᱟ᱾ ᱟᱨ ᱵᱟᱹᱦᱩ ᱫᱚᱭ ᱪᱟᱞᱟᱣ ᱟᱠᱟᱱ ᱛᱟᱵᱚᱱᱟ ᱟᱹᱨᱩᱵᱚᱜ ᱥᱟᱯᱷᱟᱜ᱾ ᱟᱹᱨᱩᱵ ᱥᱟᱯᱷᱟ ᱰᱟᱹᱵᱽᱨᱟᱹ ᱵᱟᱲᱟ ᱠᱟᱛᱮ ᱤᱥᱤᱱ ᱵᱟᱥᱟᱝ ᱦᱩᱭᱩᱜᱼᱟ, ᱴᱷᱤᱠ ᱜᱮᱭᱟ᱾ ᱟᱨ ᱜᱟᱛᱮ ᱠᱚ, ᱠᱟᱱᱴᱷᱟᱲ ᱞᱤᱧ ᱜᱮᱫ ᱠᱮᱫᱟ, ᱴᱷᱤᱠ ᱜᱮᱭᱟ, ᱢᱤᱫ ᱠᱮᱪᱟᱜ, ᱟᱨ ᱢᱤᱫ ᱠᱮᱪᱟᱜ ᱫᱚ ᱩᱱᱤ ᱜᱟᱛᱮ ᱠᱚᱲᱟ ᱞᱤᱧ ᱮᱢᱟᱫᱮᱭᱟ, ᱵᱚᱭᱦᱟ ᱠᱚᱲᱟ᱾ ᱟᱨ ᱥᱟᱶᱛᱮ ᱫᱟᱠᱟ ᱦᱚᱸ ᱤᱥᱤᱱ ᱮᱱᱟ ᱟᱨ ᱟᱹᱬᱤᱡ ᱫᱟᱭ᱾ ᱟᱨ ᱱᱚᱸᱰᱮ ᱫᱚ ᱤᱭᱟᱹ ᱞᱤᱧ ᱪᱚᱸᱫᱟ ᱠᱟᱫᱟ, ᱴᱷᱤᱠ ᱜᱮᱭᱟ, ᱟᱨ ᱠᱟᱱᱴᱷᱟᱲ ᱞᱤᱧ ᱤᱭᱟᱹᱭᱮᱫᱟ, ᱛᱤᱠᱤᱭᱮᱫᱟ᱾ ᱟᱫᱚ ᱛᱤᱠᱤ ᱠᱟᱛᱮ ᱦᱟᱸᱜ ᱩᱛᱩᱭ ᱦᱩᱭᱩᱜᱼᱟ᱾ ᱟᱨ ᱜᱟᱛᱮ ᱠᱚ, ᱜᱟᱛᱮ ᱠᱚ, ᱦᱮᱰᱮᱡᱚᱜ ᱠᱟᱱ ᱛᱟᱹᱞᱤᱧᱟ ᱠᱟᱱᱴᱷᱟᱲ ᱩᱛᱩ, ᱴᱷᱤᱠ ᱜᱮᱭᱟ᱾ ᱟᱹᱰᱤ ᱡᱚᱵᱚᱨᱫᱚᱥᱛ ᱦᱮᱰᱮᱡᱚᱜ ᱠᱟᱱᱟ ᱟᱨ ᱱᱤᱛᱚᱜ ᱤᱥᱤᱱᱚᱜ ᱠᱟᱱᱟ ᱦᱟᱸᱜ, ᱟᱨ ᱤᱥᱤᱱ ᱠᱟᱛᱮ ᱞᱤᱧ ᱡᱚᱢᱟ, ᱴᱷᱤᱠ ᱜᱮᱭᱟ᱾ ᱟᱨ ᱜᱟᱛᱮ ᱠᱚ, ᱯᱷᱟᱭᱱᱟᱞᱤ ᱫᱟᱠᱟ ᱡᱚᱢ ᱦᱩᱭᱱᱟ, ᱴᱷᱤᱠ ᱜᱮᱭᱟ᱾ ᱟᱨ ᱱᱚᱣᱟ ᱠᱟᱱᱴᱷᱟᱲ ᱩᱛᱩ, ᱦᱟᱭᱨᱮ ᱵᱟᱯᱨᱮ, ᱟᱹᱰᱤ ᱥᱟᱞᱟᱥ ᱨᱮ ᱡᱚᱢ ᱦᱩᱭᱮᱱ ᱛᱮ ᱟᱹᱰᱤ ᱥᱤᱵᱤᱞ ᱜᱮ ᱵᱩᱡᱷᱟᱹᱣ ᱮᱱᱟ ᱵᱚᱭᱦᱟ ᱠᱚ᱾ ᱮᱠᱫᱚᱢ ᱟᱹᱲᱛᱤ ᱟᱹᱲᱛᱤ ᱛᱮ ᱡᱚᱛᱚ ᱫᱟᱠᱟ ᱞᱤᱧ ᱡᱚᱢ ᱪᱟᱵᱟ ᱠᱮᱫᱟ᱾ ᱟᱨ ᱱᱩᱭ ᱫᱚᱭ ᱟᱴᱮᱫ ᱠᱮᱫ ᱛᱟᱵᱚᱱᱟ, ᱱᱚᱜᱼᱚᱭ ᱧᱮᱞ ᱛᱟᱵᱚᱱ ᱯᱮ᱾ ᱥᱤᱵᱤᱞ ᱠᱟᱱ ᱛᱟᱦᱮᱸ ᱜᱮᱭᱟ ᱫᱟᱠᱟ? ᱮᱭ, ᱫᱟᱠᱟ ᱥᱤᱵᱤᱞ ᱠᱟᱱ ᱛᱟᱦᱮᱸ ᱜᱮᱭᱟ? ᱫᱟᱠᱟ ᱫᱚ ᱵᱟᱠᱷᱟᱡ ᱵᱟᱝ ᱥᱤᱵᱤᱞᱟ? ᱟᱨ ᱩᱛᱩ? ᱩᱛᱩ᱾ ᱩᱛᱩ ᱦᱚᱸ ᱠᱟᱡᱟᱠ ᱥᱤᱵᱤᱞ ᱠᱟᱱᱟ᱾ ᱦᱮᱸ? ᱠᱟᱡᱟᱠ ᱫᱚ? ᱟᱫᱚ ᱵᱟᱝ ᱨᱚᱲ, ᱥᱤᱵᱤᱞ ᱜᱮ ᱛᱮᱦᱮᱧ ᱨᱚᱲ ᱠᱚᱢ᱾ ᱡᱚᱢ ᱠᱮᱫᱟ ᱠᱟᱡᱟᱠ᱾ ᱠᱟᱡᱟᱠ᱾ ᱚᱸᱰᱮ ᱞᱟᱹᱭ ᱠᱚᱢ, ᱚᱸᱰᱮ ᱠᱮᱢᱮᱨᱟ ᱠᱚ ᱮᱢᱟ ᱨᱚᱲ᱾ ᱟᱭᱢᱟ ᱫᱟᱠᱟᱧ ᱡᱚᱢ ᱠᱮᱫᱟ᱾ ᱛᱤᱱᱟᱹᱜ ᱮᱢᱟ? ᱢᱤᱫ ᱛᱷᱟᱹᱨᱤ᱾ ᱢᱤᱫ ᱛᱷᱟᱹᱨᱤ? ᱵᱟᱨ ᱛᱷᱟᱹᱨᱤ ᱫᱚ ᱵᱟᱝ? ᱦᱮᱸ, ᱟᱨ ᱞᱟᱹᱭ ᱢᱮ᱾ ᱪᱮᱫ ᱞᱟᱹᱭ ᱟᱨ ᱡᱟᱦᱟᱱᱟᱜ ᱠᱟᱹᱦᱱᱤ ᱞᱟᱹᱭ ᱢᱮ᱾ ᱢᱟ ᱛᱚᱵᱮ, ᱚᱱᱠᱟ ᱠᱚᱢᱮ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱚᱱᱠᱟ ᱠᱚ ᱢᱟ ᱦᱚᱸ ᱱᱤᱛᱚᱜ ᱫᱚᱞᱤᱧ ᱚᱱᱠᱟ ᱵᱮᱱ ᱡᱤᱨᱟᱹᱜ ᱟᱹᱞᱤᱧ ᱱᱤᱛᱚᱜ ᱫᱚ᱾ ᱢᱟ ᱛᱚᱵᱮ ᱡᱚᱛᱚ ᱠᱚ ᱧᱤᱫᱟᱹ ᱡᱚᱦᱟᱨ, ᱚᱱᱠᱟ ᱠᱚ ᱧᱤᱫᱟᱹ᱾ ᱢᱟ ᱛᱚᱵᱮ ᱡᱚᱛᱚ ᱠᱚ ᱧᱤᱫᱟᱹ ᱡᱚᱦᱟᱨ, ᱚᱱᱠᱟ ᱠᱚ᱾ ᱢᱟ ᱛᱚᱵᱮ ᱡᱚᱛᱚ ᱠᱚ ᱧᱤᱫᱟᱹ ᱡᱚᱦᱟᱨ᱾ ᱡᱚᱛᱚ ᱠᱚᱫᱚ ᱵᱟᱝ᱾ ᱦᱮᱸ᱾ ᱧᱤᱫᱟᱹ ᱡᱚᱦᱟᱨ᱾ ᱧᱤᱫᱟᱹ ᱡᱚᱦᱟᱨ᱾ ᱴᱷᱤᱠ ᱜᱮᱭᱟ᱾ ᱟᱨ ᱵᱷᱤᱰᱤᱭᱳ ᱯᱮ ᱠᱩᱥᱤᱭᱟᱜ ᱠᱟᱱ ᱠᱷᱟᱱ ᱞᱟᱭᱤᱠ ᱯᱮ ᱟᱨ ᱠᱚᱢᱮᱱᱴ ᱯᱮ᱾ ᱦᱮᱸ᱾ ᱦᱮᱸ, ᱢᱟ ᱨᱚᱲ ᱢᱮ᱾ ᱵᱷᱤᱰᱤᱭᱳ ᱯᱮ ᱠᱩᱥᱤᱭᱟᱜ ᱠᱟᱱ ᱠᱷᱟᱱ? ᱵᱷᱤᱰᱤᱭᱳ ᱯᱮ ᱠᱩᱥᱤᱭᱟᱜ ᱠᱟᱱ ᱠᱷᱟᱱ ᱞᱟᱭᱤᱠ ᱯᱮ ᱟᱨ ᱠᱚᱢᱮᱱᱴ ᱯᱮ᱾ ᱟᱨ ᱪᱮᱱᱮᱞ ᱥᱟᱵᱥᱠᱨᱟᱭᱤᱵ ᱯᱮ᱾ ᱟᱨ ᱪᱮᱱᱮᱞ ᱥᱟᱵᱥᱠᱨᱟᱭᱤᱵ ᱯᱮ᱾ ᱥᱟᱵᱥᱠᱨᱟᱭᱤᱵ ᱯᱮ᱾ ᱨᱚᱲ ᱢᱮ, ᱥᱟᱵᱥᱠᱨᱟᱭᱤᱵ᱾ ᱨᱚᱲ ᱢᱮ, ᱥᱟᱵᱥᱠᱨᱟᱭᱤᱵ ᱯᱮ᱾ ᱦᱮᱸ, ᱥᱟᱵᱥᱠᱨᱟᱭᱤᱵ ᱯᱮ᱾ ᱥᱟᱵᱥᱠᱨᱟᱭᱤᱵ ᱯᱮ᱾ ᱵᱟᱭ ᱯᱩᱥᱴᱟᱹᱣ ᱫᱟ, ᱵᱚᱭᱦᱟ ᱠᱚ, ᱨᱚᱲ ᱫᱟ, ᱯᱷᱤᱨ ᱛᱟᱭ ᱨᱚᱲ ᱫᱟ᱾ ᱥᱟᱵᱥᱠᱨᱟᱭᱤᱵ ᱯᱮ᱾ ᱥᱟᱵᱥᱠᱨᱟᱭᱤᱵ ᱯᱮ, ᱥᱟᱵᱥᱠᱨᱟᱭᱤᱵ ᱯᱮ᱾ ᱴᱷᱤᱠ ᱜᱮᱭᱟ ᱜᱟᱛᱮ ᱠᱚ, ᱵᱚᱦᱩᱭ ᱢᱮᱱ ᱠᱮᱫ ᱞᱮᱠᱟ, ᱡᱩᱫᱤ ᱵᱞᱚᱜ ᱯᱮ ᱠᱩᱥᱤᱭᱟᱜ ᱠᱟᱱᱟ, ᱴᱷᱤᱠ ᱜᱮᱭᱟ, ᱵᱞᱚᱜ ᱵᱷᱤᱰᱤᱭᱳ ᱯᱮ ᱠᱩᱥᱤᱭᱟᱜ ᱠᱟᱱᱟ, ᱚᱠᱚᱭ ᱠᱚᱯᱮ ᱱᱟᱣᱟ ᱜᱮᱭᱟ, ᱪᱮᱱᱮᱞ ᱥᱟᱵᱥᱠᱨᱟᱭᱤᱵ ᱯᱮ, ᱞᱟᱭᱤᱠ ᱯᱮ ᱟᱨ ᱠᱚᱢᱮᱱᱴ ᱯᱮ, ᱴᱷᱤᱠ ᱜᱮᱭᱟ᱾ ᱟᱨ ᱡᱩᱫᱤ ᱯᱮ ᱞᱟᱭᱤᱠ ᱞᱮᱠᱷᱟᱱ ᱛᱚᱵᱮ ᱵᱷᱤᱰᱤᱭᱳ ᱟᱨᱦᱚᱸ ᱤᱭᱩᱴᱩᱵ ᱮ ᱯᱨᱚᱢᱳᱴᱟ, ᱴᱷᱤᱠ ᱜᱮᱭᱟ᱾ ᱢᱟ ᱤᱱᱟᱹ ᱠᱚ ᱛᱮᱦᱮᱧᱟᱜ, ᱢᱟ ᱛᱚᱵᱮ ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫᱚᱜ ᱠᱟᱱᱟ᱾ ᱟᱭᱢᱟ ᱥᱟᱨᱦᱟᱣ ᱡᱚᱛᱚ ᱠᱚ, ᱧᱤᱫᱟᱹ ᱡᱚᱦᱟᱨ, ᱜᱩᱰ ᱱᱟᱭᱤᱴ᱾